ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮ ᱛᱟᱞᱰᱟᱝᱨᱟ ᱥᱩᱨ, ᱡᱟᱦᱟᱸ ᱫᱚ ᱮᱠᱟᱞ ᱯᱟᱠᱩᱲ ᱰᱤᱦᱤ ᱟᱛᱳ ᱨᱮ᱾ ᱡᱚᱦᱟᱨ ᱜᱮ᱾ ᱦᱮᱸ, ᱡᱚᱦᱟᱨ ᱜᱮ᱾ ᱥᱟᱹᱨᱤ ᱱᱤᱭᱩᱡᱽ, ᱴᱨᱟᱭᱤᱵᱽ ᱴᱤᱵᱷᱤ, ᱯᱚᱦᱚᱞ ᱢᱩᱨᱢᱩ ᱤᱭᱩᱴᱤᱭᱩᱵ ᱪᱮᱱᱮᱞ, ᱟᱨ ᱱᱚᱣᱟ ᱠᱚ ᱯᱟᱦᱴᱟ ᱠᱷᱚᱱ ᱥᱟᱹᱜᱩᱱ ᱫᱟᱨᱟᱢ᱾ ᱯᱳᱭᱞᱳ ᱛᱮ ᱟᱢᱟᱜ ᱩᱯᱨᱩᱢ ᱵᱟᱲᱟᱭ ᱞᱟᱹᱜᱤᱫ ᱵᱟᱹᱵᱩ, ᱮᱠᱴᱩ ᱯᱚᱨᱮ, ᱦᱮᱸ᱾ ᱟᱨ ᱯᱳᱭᱞᱳ ᱛᱮ ᱟᱢᱟᱜ ᱧᱩᱛᱩᱢ, ᱩᱯᱨᱩᱢ, ᱱᱚᱣᱟ ᱠᱟᱹᱴᱤᱡ ᱞᱮ ᱵᱟᱲᱟᱭ ᱞᱟᱹᱜᱤᱫᱚᱜ ᱠᱟᱱᱟ᱾ ᱤᱧᱟᱹᱜ ᱧᱩᱛᱩᱢ ᱫᱚ ᱥᱚᱨᱢᱤᱞᱟ ᱦᱮᱢᱵᱨᱚᱢ ᱦᱟᱸᱥᱫᱟ᱾ ᱟᱨ ᱵᱟᱵᱟ ᱚᱲᱟᱜ ᱫᱚ ᱠᱚᱢᱚ ᱨᱟᱱᱤᱵᱟᱸᱫᱷ ᱛᱷᱟᱱᱟ, ᱟᱨ ᱚᱱᱟ ᱦᱚᱸ ᱵᱟᱸᱠᱩᱲᱟ ᱰᱤᱥᱴᱤᱠ ᱜᱮ᱾ ᱟᱨ ᱡᱟᱶᱟᱭ ᱚᱲᱟᱜ ᱫᱚ ᱱᱚᱰᱮ ᱠᱟᱥᱤᱵᱚᱱᱤ, ᱛᱟᱞᱰᱟᱝᱨᱟ ᱛᱷᱟᱱᱟ, ᱟᱨ ᱵᱟᱸᱠᱩᱲᱟ ᱰᱤᱥᱴᱤᱠ ᱜᱮ᱾ ᱟᱨ ᱱᱤᱛᱚᱜ ᱫᱚ ᱵᱚᱨᱛᱚᱢᱟᱱ ᱨᱮ ᱢᱤᱱᱟᱹᱧᱟ, ᱱᱚᱣᱟ ᱫᱚ ᱯᱚᱧᱪᱟᱭᱮᱛ ᱥᱚᱢᱤᱛᱤ ᱠᱷᱚᱱᱟᱜ ᱚᱲᱟᱜ ᱠᱟᱱᱟ, ᱱᱚᱣᱟ ᱚᱱᱟᱴᱟᱜ ᱚᱲᱟᱜ, ᱟᱨ ᱱᱚᱣᱟ ᱫᱚ ᱯᱟᱠᱩᱲᱰᱤᱦᱟᱹ ᱨᱮ, ᱛᱟᱞᱰᱟᱝᱨᱟ ᱯᱚᱧᱪᱟᱭᱮᱛ᱾ ᱟᱪᱪᱷᱟ᱾ ᱟᱨ ᱡᱟᱶᱟᱭᱟᱜ ᱧᱩᱛᱩᱢ ᱫᱚ ᱛᱟᱨᱟᱱᱟᱛᱷ ᱦᱟᱸᱥᱫᱟ, ᱚᱱᱟ ᱫᱚ ᱠᱟᱥᱤᱵᱚᱱᱤ᱾ ᱟᱢᱟᱜ ᱩᱯᱨᱩᱢ ᱡᱟᱦᱟᱸ ᱞᱮᱠᱟ ᱠᱟᱛᱮᱫ ᱱᱤᱛᱚᱜ ᱥᱳᱥᱟᱞ ᱢᱤᱰᱤᱭᱟ ᱛᱟᱞᱟᱛᱮ ᱥᱚᱫᱚᱨ ᱟᱠᱟᱱᱟ, ᱚᱱᱟ ᱫᱚ ᱢᱤᱫᱴᱟᱝ, ᱡᱟᱦᱟᱸ ᱛᱤᱱᱟᱹᱜ ᱵᱟᱲᱟᱭ ᱠᱟᱱᱟ, ᱢᱤᱫᱴᱟᱝ ᱠᱚᱢᱮᱱᱴ ᱛᱟᱞᱟᱛᱮ, ᱡᱟᱦᱟᱸ ᱪᱮᱛᱟᱱ ᱨᱮ ᱠᱚᱱᱴᱨᱳᱵᱷᱟᱨᱥᱤ, ᱡᱟᱦᱟᱸ ᱪᱮᱛᱟᱱ ᱨᱮ ᱱᱤᱛᱚᱜ ᱟᱢᱟᱜ ᱩᱯᱨᱩᱢ ᱥᱟᱱᱟᱢ ᱥᱳᱥᱟᱞ ᱢᱤᱰᱤᱭᱟ ᱛᱟᱞᱟᱨᱮ ᱵᱷᱟᱭᱨᱟᱞ ᱟᱠᱟᱱᱟ, ᱚᱱᱟ ᱨᱮᱱᱟᱜ ᱮᱛᱚᱦᱚᱵ ᱠᱟᱛᱷᱟ ᱡᱩᱫᱤ ᱟᱢᱮᱢ ᱞᱟᱹᱭ ᱥᱚᱫᱚᱨᱟ᱾ ᱚᱱᱟ ᱫᱚ ᱵᱟᱥᱛᱚᱵ ᱨᱮ ᱡᱚᱠᱷᱚᱱ ᱯᱳᱭᱞᱳ ᱛᱮᱫᱚ ᱚᱵᱷᱤᱜᱽᱜᱚᱛᱟ ᱵᱟᱝ ᱛᱟᱦᱮᱸ ᱠᱟᱱᱟ, ᱛᱚ ᱚᱲᱟᱜ ᱥᱚᱝᱥᱟᱨ ᱨᱮᱜᱤᱧ ᱛᱟᱦᱮᱸ ᱠᱟᱱᱟ ᱡᱚᱠᱷᱚᱱ 2015 ᱫᱷᱟᱹᱨᱤᱡ ᱯᱚᱨᱡᱚᱱᱛᱚ᱾ ᱛᱟᱨᱯᱚᱨᱮ ᱫᱤᱨᱜᱷᱚ ᱫᱤᱱ ᱞᱳᱠᱟᱞ ᱨᱮᱱᱟᱜ ᱡᱚᱛᱚ ᱠᱤᱪᱷᱩ ᱧᱮᱞ ᱠᱟᱛᱮᱫ, ᱥᱚᱢᱟᱡᱽ ᱥᱩᱥᱟᱹᱨ ᱠᱷᱚᱱᱟᱜ ᱟᱨᱟᱢᱵᱷᱚ ᱠᱟᱛᱮᱫ ᱢᱟᱹᱡᱷᱤ ᱵᱟᱵᱟ ᱠᱚᱣᱟᱜ ᱠᱟᱹᱢᱤ ᱦᱚᱨᱟ ᱧᱮᱞ ᱠᱟᱛᱮᱫ, ᱛᱟᱨᱯᱚᱨᱮ ᱦᱩᱭᱩᱜ ᱠᱟᱱᱟ ᱟᱵᱚᱣᱟᱜ ᱥᱤᱠᱠᱷᱟ ᱫᱤᱠᱠᱷᱟ ᱨᱮᱱᱟᱜ ᱢᱟᱱ ᱛᱤᱱᱟᱹᱜᱴᱟ ᱞᱟᱹᱴᱩ ᱠᱟᱱᱟ, ᱛᱤᱱᱟᱹᱜᱴᱟ ᱢᱟᱨᱟᱝ ᱠᱟᱱᱟ, ᱡᱟᱦᱟᱸ ᱛᱤᱱᱟᱹᱜ ᱛᱟᱦᱮᱱ ᱫᱚᱨᱠᱟᱨ ᱜᱮᱭᱟᱱ ᱵᱳᱫᱷ ᱯᱨᱚᱭᱳᱜᱽ ᱫᱚᱠᱷᱚᱛᱟ, ᱚᱱᱟ ᱦᱤᱥᱟᱹᱵ ᱛᱮ ᱢᱟᱱᱮ ᱡᱚᱛᱚᱣᱟᱜ ᱜᱮ ᱢᱚᱱᱮ ᱦᱩᱭᱩᱜ ᱠᱟᱱᱟ ᱫᱚᱢᱮ ᱠᱚᱢᱡᱳᱨᱤ, ᱠᱤᱱᱛᱩ ᱥᱟᱨᱴᱤᱯᱷᱤᱠᱮᱴ ᱫᱚ ᱢᱟᱨᱟᱝ ᱢᱟᱨᱟᱝ᱾ ᱟᱫᱚ ᱜᱷᱚᱴᱚᱱᱟ ᱫᱚ ᱦᱩᱭᱩᱜ ᱠᱟᱱᱟ 2015 ᱠᱷᱚᱱᱟᱜ ᱡᱚᱠᱷᱚᱱ ᱱᱚᱰᱮᱧ ᱩᱰᱩᱠ ᱮᱱᱟ, ᱢᱟᱱᱮ ᱵᱤᱪᱟᱹᱨ ᱠᱟᱛᱮᱫ ᱜᱮᱠᱚ ᱠᱚᱢᱚ ᱨᱮᱱ ᱢᱟᱹᱡᱷᱤ ᱟᱨ ᱱᱚᱣᱟ ᱤᱭᱟᱹ ᱨᱮᱱ ᱠᱟᱥᱤᱵᱩᱱᱤ ᱨᱮᱱ ᱢᱟᱹᱡᱷᱤ, ᱢᱟᱱᱮ ᱯᱟᱲᱦᱟᱜ ᱠᱷᱟᱹᱛᱤᱨᱟᱜ ᱛᱮ, ᱚᱵᱡᱮᱠᱥᱮᱱ ᱠᱷᱟᱹᱛᱤᱨᱟᱜ ᱛᱮᱜᱮ ᱟᱨ ᱡᱟᱶᱟᱭ ᱥᱟᱶ ᱥᱚᱢᱯᱚᱨᱠᱚ ᱫᱚᱦᱚ ᱵᱟᱝ ᱠᱷᱟᱹᱛᱤᱨᱟᱜ ᱛᱮᱜᱮ ᱚᱱᱟ ᱠᱤᱱ ᱟᱹᱠᱤᱱ ᱢᱚᱛᱚ ᱠᱤᱱ ᱵᱤᱪᱟᱹᱨ ᱠᱮᱫᱟ ᱠᱤᱱ, ᱵᱟᱝ ᱱᱩᱭ ᱠᱩᱲᱤ ᱦᱚᱯᱚᱱ ᱫᱚ ᱟᱵᱚᱣᱟᱜ ᱯᱩᱨᱟᱹ ᱥᱟᱶᱛᱟ ᱥᱚᱢᱟᱡᱽ ᱨᱮᱱᱟᱜ ᱫᱚ ᱵᱟᱭ ᱵᱟᱛᱟᱣ ᱮᱫᱟ, ᱩᱰᱩᱠ ᱜᱤᱰᱤ ᱠᱟᱭ ᱦᱩᱭᱩᱜᱼᱟ, ᱱᱚᱝᱠᱟ ᱠᱤᱱ ᱢᱚᱱᱮ ᱠᱮᱫᱟ᱾ ᱟᱫᱚ ᱟᱥᱨᱚᱭᱤᱧ ᱧᱟᱢ ᱠᱮᱫᱟ, ᱯᱩᱨᱟᱹ 144 ᱫᱷᱟᱨᱟ ᱞᱮᱠᱟ ᱠᱮᱫᱟ ᱠᱚ ᱡᱚᱛᱚ ᱵᱟᱵᱟ ᱚᱲᱟᱜ ᱨᱮ, ᱱᱚᱰᱮ ᱡᱟᱶᱟᱭ ᱚᱲᱟᱜ ᱨᱮ, ᱜᱚᱴᱟ ᱫᱩᱱᱤᱭᱟᱹ ᱜᱮ ᱡᱮ ᱱᱩᱭ ᱠᱩᱲᱤ ᱦᱚᱯᱚᱱ ᱫᱚ ᱮᱠᱫᱚᱢ ᱵᱚᱱ ᱵᱤᱛᱟᱲᱤᱛ ᱠᱮᱫᱟ, ᱢᱚᱱᱮ ᱢᱚᱱᱮ ᱛᱮ ᱵᱟᱝᱞᱤᱧ ᱵᱩᱡᱽ ᱫᱟᱲᱮ ᱟᱠᱟᱫ ᱛᱟᱦᱮᱸᱫ᱾ ᱟᱨ 2015 ᱨᱮ ᱛᱟᱞᱰᱟᱝᱨᱟ ᱨᱮ ᱫᱤᱠᱩ ᱟᱹᱛᱩ ᱨᱮᱜᱮ ᱞᱤᱧ ᱟᱥᱨᱚᱭ ᱞᱤᱧ ᱧᱟᱢ ᱠᱮᱫᱟ᱾ ᱯᱚᱧᱪᱟᱭᱮᱛ ᱥᱚᱢᱤᱛᱤ ᱨᱮᱱᱟᱜ ᱩᱫᱽᱫᱳᱜᱽ ᱛᱮ, ᱩᱱᱠᱩ ᱠᱚᱣᱟᱜ ᱜᱚᱲᱚ ᱛᱮ, ᱟᱨ ᱢᱚᱴᱟᱢᱩᱴᱤ ᱞᱤᱧ ᱛᱟᱦᱮᱸᱭᱮᱱ ᱜᱮᱭᱟ ᱠᱚᱥᱴᱚ ᱥᱟᱥᱮᱛ ᱠᱟᱛᱮ ᱜᱮ᱾ ᱟᱨ ᱚᱱᱟ ᱥᱟᱶ ᱛᱮᱜᱮ ᱞᱤᱧ ᱚᱲᱟᱜ ᱞᱤᱧ ᱨᱩᱣᱟᱹᱲ ᱪᱟᱞᱟᱜ ᱨᱮᱱᱟᱜ ᱞᱤᱧ ᱪᱮᱥᱴᱟ ᱞᱮᱫᱟᱞᱤᱧ᱾ ᱟᱫᱚ ᱥᱚᱢᱟᱡᱽ ᱥᱩᱥᱟᱹᱨᱤᱭᱟᱹ ᱱᱚᱰᱮ ᱴᱤᱢ ᱠᱚ ᱛᱟᱦᱮᱸ ᱠᱟᱱᱟ ᱠᱚ ᱠᱤᱪᱷᱩ, ᱢᱤᱞᱚᱱ ᱢᱟᱱᱰᱤ ᱜᱚᱢᱠᱮ ᱛᱟᱠᱚ, ᱩᱱᱠᱩ ᱠᱚᱠᱚ ᱞᱟᱹᱭ ᱠᱮᱫᱟ, "ᱵᱟᱝ, ᱟᱞᱮ ᱦᱚᱸ ᱞᱚᱡᱡᱟᱡᱚᱱᱚᱠ ᱵᱤᱥᱚᱭ ᱠᱟᱱᱟ, ᱟᱨ ᱱᱩᱭ ᱜᱚᱲᱚ ᱫᱚ ᱫᱚᱨᱠᱟᱨᱚᱜ ᱠᱟᱱᱟ᱾" ᱟᱹᱞᱤᱧ ᱦᱚᱸᱞᱤᱧ ᱞᱟᱹᱭᱫᱟ, "ᱴᱷᱤᱠ ᱜᱮᱭᱟ, ᱢᱟ ᱛᱟᱦᱚᱞᱮ ᱠᱷᱟᱱ ᱫᱚ ᱚᱲᱟᱜ ᱥᱮᱱ ᱡᱟᱛᱮ ᱞᱤᱧ ᱨᱩᱣᱟᱹᱲ ᱪᱟᱞᱟᱣ ᱫᱟᱲᱮᱭᱟᱜ ᱢᱟ᱾" ᱚᱱᱠᱟ ᱠᱟᱛᱮ ᱩᱱᱠᱩ ᱫᱤᱠᱩ ᱠᱚᱫᱚ ᱠᱚ ᱡᱚᱛᱚ ᱠᱚ ᱵᱩᱡᱷᱟᱹᱣ ᱠᱮᱫ ᱠᱚᱣᱟ, "ᱟᱞᱮ ᱞᱮ ᱜᱚᱲᱚ ᱟᱭᱟᱞᱮ᱾" ᱟᱫᱚ ᱱᱟᱯᱟᱭ ᱠᱟᱛᱷᱟ ᱠᱟᱱ ᱜᱮᱭᱟ᱾ ᱱᱚᱝᱠᱟ ᱠᱟᱛᱮ ᱫᱤᱨᱜᱷᱚ ᱫᱤᱱ ᱟᱠᱚ ᱠᱚ ᱢᱤᱫᱴᱟᱝ ᱛᱤ ᱪᱩᱯᱩᱫ ᱠᱚ ᱟᱹᱜᱩ ᱠᱟᱛᱮ ᱠᱚ, ᱱᱚᱜᱼᱚᱭ ᱱᱚᱰᱮ ᱡᱚᱠᱷᱚᱱ ᱯᱟᱠᱩᱲᱤᱭᱟᱹ ᱨᱮ 2020 ᱨᱮ ᱦᱮᱡ ᱦᱩᱭᱱᱟ, ᱡᱚᱛᱚ ᱦᱚᱲᱟᱜ ᱚᱲᱟᱜ ᱦᱚᱲᱟᱜ ᱥᱚᱢᱢᱚᱛᱤ ᱛᱮᱜᱮ ᱱᱚᱰᱮ ᱵᱳᱭᱫᱚᱱᱟᱛᱷ ᱢᱟᱱᱰᱤ ᱟᱭᱟᱜ ᱯᱚᱨᱤᱵᱟᱨ ᱥᱚᱯᱚᱨᱤᱵᱟᱨ ᱨᱮ ᱡᱚᱛᱚ ᱠᱚ ᱪᱟᱞᱟᱜ ᱛᱟᱦᱮᱸᱫ ᱠᱚ ᱫᱤᱠᱩ ᱟᱹᱛᱩ ᱛᱮ, ᱚᱸᱰᱮ ᱜᱚᱲᱚ ᱧᱩᱛᱩᱢᱟᱱ ᱛᱮ᱾ ᱠᱤᱱᱛᱩ ᱟᱥᱚᱞ ᱩᱱᱟᱹᱜ ᱴᱟ ᱫᱚ ᱜᱚᱲᱚ ᱫᱚ ᱵᱟᱝ ᱠᱟᱱᱟ, ᱚᱱᱟ ᱫᱚ ᱞᱳᱠ ᱫᱮᱠᱷᱟᱱᱤ ᱠᱚ ᱪᱟᱞᱟᱜ ᱛᱟᱦᱮᱸᱫ᱾ ᱟᱫᱚ ᱱᱚᱰᱮ ᱦᱮᱡ ᱠᱟᱛᱮ ᱡᱚᱠᱷᱚᱱ ᱢᱤᱫᱴᱟᱝ ᱧᱮᱞ ᱠᱤᱫᱟᱹᱧ ᱯᱚᱨᱤᱥᱛᱷᱤᱛᱤ, ᱡᱚᱛᱚ ᱦᱚᱲ ᱥᱚᱢᱟᱡᱽ ᱥᱩᱥᱟᱹᱨᱤᱭᱟᱹ ᱢᱤᱫ ᱨᱚᱠᱚᱢ ᱡᱚᱛᱚ ᱛᱚᱨᱡᱚᱢᱟ ᱦᱩᱭᱩᱜ ᱛᱟᱦᱮᱸᱫ ᱡᱮ ᱫᱤᱥᱚᱢ ᱱᱤᱭᱮ, ᱥᱤᱠᱠᱷᱟ ᱫᱤᱠᱠᱷᱟ ᱥᱟᱢᱚᱜᱽᱨᱤᱠ ᱵᱷᱟᱵᱽᱛᱮ᱾ ᱟᱫᱚ ᱱᱚᱰᱮ ᱦᱮᱡ ᱠᱟᱛᱮ ᱥᱚᱨᱚᱥᱚᱛᱤ ᱯᱩᱡᱟᱹ ᱠᱚ ᱦᱩᱭᱩᱜ ᱛᱟᱦᱮᱸᱫ, ᱛᱟᱨ ᱥᱟᱶ ᱥᱟᱶ ᱛᱮᱜᱮ ᱟᱫᱚ ᱡᱚᱛᱚ ᱦᱚᱲ ᱵᱤᱨᱳᱫᱷᱤᱛᱟ ᱠᱚ, ᱢᱟᱱᱚᱥᱤᱠᱚᱛᱟ ᱠᱚ ᱯᱨᱚᱭᱳᱜᱽ ᱟᱠᱚ, ᱞᱟᱹᱭ ᱫᱟᱠᱚ, "ᱵᱟᱝ, ᱱᱚᱝᱠᱟ ᱫᱚ ᱵᱟᱝ ᱴᱷᱤᱠᱟ, ᱥᱚᱨᱚᱥᱚᱛᱤ ᱯᱩᱡᱟᱹ ᱫᱚ ᱵᱟᱝ ᱴᱷᱤᱠᱟ, ᱟᱵᱚᱣᱟᱜ ᱵᱟᱹᱲᱤᱡ ᱠᱟᱞᱪᱟᱨ ᱵᱚᱞᱚᱱ ᱠᱟᱱ ᱛᱟᱵᱚᱱᱟ, ᱫᱷᱟᱥᱟᱜ ᱠᱟᱱ ᱛᱟᱵᱚᱱᱟ᱾" ᱟᱫᱚᱧ ᱞᱟᱹᱭᱫᱟ, ᱦᱚᱲ ᱥᱟᱶ ᱠᱷᱟᱹᱯᱟᱹᱨᱤ ᱠᱟᱛᱮ ᱫᱚ ᱵᱟᱝ ᱦᱩᱭᱩᱜᱼᱟ, ᱱᱤᱡᱮ ᱠᱟᱹᱢᱤ ᱠᱟᱛᱮ ᱩᱰᱩᱠ ᱦᱩᱭᱩᱜᱼᱟ᱾ ᱛᱟᱦᱚᱞᱮ ᱠᱷᱟᱱ ᱫᱚ ᱟᱢ ᱡᱩᱫᱤ ᱥᱚᱨᱚᱥᱚᱛᱤ ᱯᱩᱡᱟᱹ ᱪᱮᱛᱟᱱ ᱨᱮ ᱟᱢ ᱫᱚ ᱠᱚᱥᱴᱚᱢ ᱵᱩᱡᱷᱟᱹᱣ ᱮᱫᱟ, ᱛᱟᱦᱚᱞᱮ ᱠᱷᱟᱱ ᱫᱚ ᱟᱢ ᱱᱤᱡᱮᱨᱟᱜ ᱡᱟᱦᱟᱸ ᱢᱮᱱᱟᱜ ᱛᱟᱢᱟ ᱩᱰᱩᱠ ᱛᱟᱢ, ᱟᱨ ᱚᱱᱟ ᱠᱚ ᱪᱮᱫ ᱠᱚ ᱢᱮᱱᱟᱜ ᱛᱟᱢᱟ ᱡᱚᱛᱚ ᱯᱚᱴᱞᱟ ᱠᱷᱚᱱ ᱩᱰᱩᱠ ᱠᱟᱛᱮ ᱯᱨᱚᱭᱳᱜᱽ ᱢᱮ ᱟᱨ ᱫᱮᱠᱷᱟᱣ ᱢᱮ, ᱱᱤᱥᱪᱳᱭ ᱩᱱᱠᱩ ᱱᱤᱡᱮ ᱱᱤᱡᱮ ᱵᱷᱩᱞ ᱠᱚ ᱵᱩᱡᱽ ᱫᱟᱲᱮᱭᱟᱜ ᱠᱚ, ᱟᱠᱚᱣᱟᱜ ᱱᱤᱡᱮᱨᱟᱜ ᱟᱯᱱᱟᱨᱟᱜ ᱜᱮᱵᱚᱱ ᱵᱮᱵᱚᱦᱟᱨᱟ᱾ ᱚᱱᱠᱟ ᱠᱟᱛᱮ ᱵᱤᱫᱩ ᱪᱟᱸᱫᱟᱱ ᱯᱩᱡᱟᱹ ᱵᱚᱸᱜᱟ ᱵᱩᱨᱩ ᱦᱩᱭᱱᱟ᱾ ᱪᱤᱱᱛᱟᱹ ᱠᱤᱫᱟᱹᱧ ᱱᱚᱰᱮᱧ ᱦᱮᱡ ᱠᱟᱱᱟ ᱛᱚ ᱪᱟᱹᱠᱨᱤ ᱛᱚ ᱤᱧ ᱫᱚ ᱰᱤᱮᱰ ᱠᱚᱢᱯᱞᱤᱴ ᱠᱟᱛᱮ ᱢᱤᱱᱟᱹᱧᱟ, ᱪᱟᱹᱠᱨᱤ ᱨᱮᱱᱟᱜ ᱥᱚᱢᱵᱷᱟᱵᱚᱱᱟ ᱛᱚ ᱱᱤᱛᱚᱜ ᱫᱚ ᱵᱟᱹᱱᱩᱜ ᱜᱮᱭᱟ᱾ ᱛᱟᱦᱚᱞᱮ ᱚᱱᱟ ᱥᱟᱶᱛᱮ ᱟᱫᱚᱧ ᱞᱟᱹᱭᱫᱟᱹᱧ, ᱡᱮᱦᱮᱛᱩ ᱥᱟᱶᱛᱟ ᱨᱮᱱ ᱠᱩᱲᱤ ᱦᱚᱯᱚᱱ ᱠᱟᱹᱱᱟᱹᱧ, ᱤᱧ ᱫᱚ ᱠᱟᱹᱢᱤ ᱨᱮ ᱠᱤᱪᱷᱩ ᱫᱚ ᱠᱚᱨᱟᱣ ᱦᱩᱭᱩᱜ ᱛᱤᱧᱟᱹ, ᱡᱮᱦᱮᱛᱩ ᱟᱹᱛᱩ ᱚᱲᱟᱜ ᱨᱮ ᱥᱟᱱᱛᱟᱲ ᱟᱹᱛᱩ ᱨᱤᱧ ᱦᱮᱡ ᱟᱠᱟᱱᱟ᱾ ᱡᱮ ᱱᱚᱜᱼᱚᱭ ᱜᱩᱨᱩ ᱜᱚᱢᱠᱮ ᱦᱚᱸᱭ ᱫᱚᱦᱚ ᱦᱚᱴᱚ ᱠᱟᱫᱟ ᱡᱮ ᱪᱤᱠᱤ ᱩᱰᱩᱠ ᱦᱚᱴᱚ ᱠᱟᱫᱟᱭ ᱟᱹᱰᱤ ᱢᱟᱨᱟᱝ ᱟᱜ, ᱱᱚᱣᱟ ᱛᱟᱞᱟᱛᱮ ᱟᱵᱚ ᱥᱤᱠᱷᱱᱟᱹᱛ ᱛᱟᱞᱟᱛᱮ ᱟᱹᱰᱤ ᱠᱤᱪᱷᱩ ᱵᱚᱱ ᱥᱩᱫᱷᱟᱹᱨ ᱫᱟᱲᱮᱭᱟᱜᱼᱟ᱾ ᱟᱨᱚ ᱮᱴᱟᱜ ᱡᱟᱹᱛᱤ ᱞᱮᱠᱟ ᱵᱚᱱ ᱟᱵᱚ ᱵᱚᱱ ᱛᱩᱞ ᱠᱮᱴᱮᱡ ᱫᱟᱲᱮᱭᱟᱜᱼᱟ ᱵᱚᱱ, ᱥᱟᱵᱚᱞᱚᱢᱵᱤ ᱫᱟᱲᱮᱭᱟᱜᱼᱟ ᱵᱚᱱ᱾ ᱚᱠᱚᱭ ᱦᱚᱸ ᱟᱵᱚ ᱪᱮᱛᱟᱱ ᱨᱮ ᱵᱟᱭ ᱛᱤ ᱠᱟᱹᱴᱩᱵ ᱩᱫᱩᱜ ᱠᱟᱛᱮ ᱦᱚᱸ ᱵᱟᱭ ᱢᱮᱱ ᱫᱟᱲᱮᱭᱟᱜᱼᱟ ᱡᱮ ᱟᱯᱮ ᱯᱮ ᱱᱚᱝᱠᱟᱱᱟ ᱦᱟᱝᱠᱟᱱᱟ ᱯᱮ᱾ ᱱᱤᱡᱮᱨᱟᱜ ᱟᱵᱚᱣᱟᱜ ᱦᱚᱸ ᱱᱮᱜᱽᱞᱤᱡᱮᱱᱥᱤ ᱯᱨᱚᱪᱩᱨ ᱠᱚ ᱧᱮᱞ ᱠᱷᱟᱹᱛᱤᱨ ᱛᱮᱜᱮ ᱟᱵᱚ ᱟᱹᱰᱤ ᱠᱤᱪᱷᱩ ᱠᱚ ᱢᱮᱛᱟ ᱟᱵᱚᱱ ᱠᱟᱱᱟ᱾ ᱟᱨ ᱡᱚᱛᱚ ᱦᱚᱲ ᱫᱤᱠᱩ ᱦᱚᱸ ᱵᱟᱝ ᱠᱚ ᱠᱷᱟᱨᱟᱯᱟ, ᱵᱟᱝ ᱠᱚ ᱢᱮᱢᱮᱱᱟ, ᱚᱱᱠᱟ ᱫᱚ ᱦᱟᱸᱜ ᱥᱟᱦᱚᱥ ᱫᱚ ᱵᱟᱭ ᱧᱟᱢᱟ᱾ ᱟᱫᱚ ᱯᱟᱲᱦᱟᱣ ᱠᱚᱦᱚᱸ ᱪᱟᱞᱟᱣ ᱤᱫᱤᱜ ᱛᱟᱦᱮᱸᱫ, ᱱᱚᱰᱮ ᱦᱚᱸ ᱪᱤᱠᱤ ᱠᱚᱨᱮᱱᱟᱜ ᱡᱟᱜᱮ ᱥᱟᱢᱚᱜᱽᱨᱤᱠ ᱵᱟᱝᱞᱟ ᱠᱚ ᱡᱚᱛᱚ ᱜᱤᱧ ᱟᱛᱳ ᱠᱚᱨᱮᱱ ᱜᱤᱫᱽᱨᱟᱹ ᱠᱚᱧ ᱫᱩᱲᱩᱵ ᱠᱚ ᱛᱟᱦᱮᱸᱫ᱾ ᱟᱫᱚ ᱟᱥᱛᱮ ᱟᱥᱛᱮ ᱛᱮᱠᱚ ᱧᱮᱞ ᱠᱮᱫᱟ ᱱᱩᱠᱩ ᱠᱤᱪᱷᱩ ᱦᱚᱲ ᱡᱮ ᱵᱟᱝ, ᱱᱩᱭ ᱫᱚ ᱠᱟᱹᱴᱤᱡ ᱨᱳᱫᱮ ᱦᱩᱭᱩᱜᱼᱟ, ᱢᱟᱱᱮ ᱱᱚᱰᱮ ᱠᱷᱚᱱᱟᱜ ᱞᱟᱜᱟᱭ ᱦᱩᱭᱩᱜᱼᱟ᱾ ᱢᱟᱱᱮ ᱚᱱᱟ ᱫᱩᱧ ᱵᱩᱡᱽ ᱠᱮᱫᱟ, ᱡᱟᱶᱟᱭ ᱚᱲᱟᱜ ᱠᱷᱚᱱᱟᱜ, ᱡᱟᱦᱟᱸ ᱠᱟᱥᱤᱵᱩᱱᱤ ᱠᱷᱚᱱᱟᱜ, ᱚᱸᱰᱮ ᱠᱷᱚᱱᱟᱜ ᱠᱤᱪᱷᱩ ᱪᱟᱯ ᱠᱚ ᱠᱤᱪᱷᱩ ᱦᱚᱲ ᱠᱚᱠᱚ ᱥᱨᱤᱥᱴᱤᱭᱟᱠᱚ ᱠᱟᱱᱟ᱾ ᱟᱨ ᱡᱟᱦᱟᱸᱭ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱞᱟᱹᱭᱮᱫᱟ, ᱟᱨ ᱵᱟᱠᱷᱟᱱ ᱫᱚ ᱞᱟᱹᱭ ᱜᱮ, ᱱᱩᱠᱩ ᱡᱟᱦᱟᱸᱭ ᱯᱨᱚᱵᱤᱨ ᱢᱟᱱᱰᱤ ᱱᱤᱛᱚᱜ ᱡᱮᱞ ᱨᱮ ᱢᱮᱱᱟᱭᱟ, ᱟᱨ ᱢᱤᱞᱚᱱ ᱢᱟᱱᱰᱤ, ᱩᱯᱮᱱ ᱥᱚᱨᱮᱱ, ᱥᱟᱢ ᱢᱟᱱᱰᱤ, ᱱᱚᱰᱮ ᱥᱩᱥᱤᱞ ᱢᱩᱨᱢᱩ, ᱚᱱᱤᱞ ᱴᱩᱰᱩ, ᱱᱩᱠᱩ ᱠᱚᱫᱚ ᱜᱚᱴᱟ ᱠᱳᱨᱴ ᱪᱚᱛᱛᱚᱨ ᱯᱚᱨᱡᱚᱱᱛᱚ ᱠᱚ ᱠᱟᱹᱢᱤᱭᱟᱠᱚ, ᱵᱤᱵᱷᱤᱱᱱᱚ ᱢᱟᱱᱮ ᱥᱚᱨᱠᱟᱨᱤ ᱥᱛᱚᱨ ᱠᱚᱨᱮ ᱦᱚᱸ, ᱢᱟᱱᱮ ᱴᱩᱠ ᱴᱟᱠ ᱥᱚᱦᱚᱡᱳᱜᱤᱛᱟ ᱞᱮᱠᱟ᱾ ᱛᱟᱦᱚᱞᱮ ᱩᱱᱠᱩ ᱠᱚᱠᱚ ᱪᱤᱱᱛᱟᱹ ᱠᱮᱫᱟ, ᱵᱟᱝ, ᱟᱵᱚᱣᱟᱜ ᱫᱚ ᱠᱤᱪᱷᱩ ᱠᱤᱪᱷᱩ ᱡᱤᱱᱤᱥ ᱫᱚ ᱱᱩᱭ ᱦᱚᱛᱮᱡ ᱛᱮ ᱠᱟᱹᱴᱤᱡ ᱱᱚᱥᱴᱚᱜ ᱠᱟᱱ ᱛᱟᱵᱚᱱᱟ, ᱠᱤᱪᱷᱩ ᱦᱩᱥ ᱫᱤᱥᱟᱹ ᱡᱟᱹᱱᱤᱡ ᱠᱷᱟᱱ ᱮᱢᱟᱣᱟᱠᱚ ᱠᱟᱱᱟ᱾ ᱱᱚᱝᱠᱟᱱᱟᱜ ᱠᱷᱟᱹᱛᱤᱨ ᱛᱮᱜᱮ ᱠᱤᱪᱷᱩ ᱟᱠᱚ ᱠᱚ ᱪᱮᱥᱴᱟ ᱠᱮᱫᱟ, ᱩᱱᱤ ᱴᱷᱮᱱ ᱵᱟᱝᱵᱚᱱ ᱞᱩᱴᱩᱡ ᱫᱟᱲᱮᱭᱟᱜ ᱠᱟᱱᱟ, ᱫᱮᱱ ᱱᱚᱰᱮ ᱠᱷᱚᱱ ᱫᱚᱵᱚᱱ ᱞᱟᱜᱟᱭᱮᱭᱟ ᱵᱚᱱ᱾ ᱱᱚᱝᱠᱟ ᱠᱟᱛᱮ ᱩᱯᱚᱫᱨᱚᱵ ᱠᱚ ᱮᱦᱚᱵ ᱠᱮᱫᱟ᱾ ᱫᱤᱱ ᱠᱟᱞᱚᱢ ᱞᱟᱦᱟ ᱵᱚᱪᱷᱚᱨ ᱫᱚ ᱢᱚᱴᱟᱢᱩᱴᱤ ᱵᱷᱟᱜᱮ ᱜᱮ ᱟᱛᱳ ᱨᱮᱱ ᱠᱚ ᱥᱩᱨ ᱮᱱᱟ ᱠᱚ ᱡᱚᱛᱚ ᱜᱮ, ᱜᱩᱨᱩ ᱜᱚᱢᱠᱮ, ᱟᱨ ᱠᱤᱪᱷᱩ ᱯᱨᱳᱜᱨᱟᱢ ᱠᱚᱧ ᱠᱚᱨᱟᱣ ᱤᱫᱤ ᱛᱟᱦᱮᱸᱫ᱾ ᱱᱚᱜᱼᱚᱭ ᱱᱚᱜᱼᱚ ᱱᱟ ᱠᱚᱨᱮᱧ ᱪᱟᱛᱷᱟᱞ ᱠᱮᱫᱟ ᱱᱤᱡᱮ ᱛᱮᱜᱮ ᱡᱚᱛᱚ ᱩᱫᱽᱫᱳᱜᱽ ᱛᱮ᱾ ᱱᱚᱣᱟ ᱠᱚᱫᱚ ᱯᱩᱨᱟᱹ ᱯᱷᱟᱸᱠᱟ ᱛᱟᱦᱮᱸ ᱠᱟᱱᱟ, ᱞᱟᱹᱭᱫᱟᱹᱧ ᱡᱟᱛᱮ ᱵᱚᱨᱥᱟ ᱠᱚᱨᱮ ᱦᱚᱸ ᱜᱤᱫᱟᱹᱨ ᱫᱩᱲᱩᱵ ᱫᱟᱲᱮᱭᱟᱠᱚ ᱢᱟ᱾ ᱟᱨ ᱚᱱᱟ ᱥᱟᱶᱛᱮ ᱡᱟᱜᱮ ᱵᱟᱵᱟ ᱦᱚᱲ ᱛᱟᱠᱚ, ᱜᱚᱜᱚ ᱦᱚᱲ ᱛᱟᱠᱚ, ᱡᱟᱜᱮ ᱡᱟᱦᱟᱸ ᱛᱤᱱᱟᱹᱜ ᱟᱵᱚᱣᱟᱜ ᱥᱩᱫᱷᱟᱹᱨ ᱛᱮᱱᱟᱜ ᱢᱮᱱᱟᱜᱼᱟ, ᱵᱩᱡᱽ ᱫᱤᱥᱟᱹ ᱛᱮᱱᱟᱜ ᱢᱮᱱᱟᱜᱼᱟ, ᱡᱚᱛᱚᱧ ᱫᱩᱲᱩᱵ ᱫᱟᱲᱮᱭᱟᱜᱼᱟ, ᱫᱩᱲᱩᱵ ᱦᱚᱸᱠᱚ ᱫᱩᱲᱩᱵ ᱛᱟᱦᱮᱸᱫ᱾ ᱟᱫᱚ ᱱᱚᱣᱟ ᱫᱚ ᱚᱠᱟ ᱠᱷᱚᱱᱟᱜ ᱡᱮ ᱫᱷᱟᱥᱟᱜ ᱠᱟᱱᱟ, ᱚᱱᱟ ᱫᱚ ᱤᱧ ᱫᱩᱧ ᱵᱩᱡᱽ ᱫᱟᱲᱮᱭᱟᱜ ᱠᱟᱱ ᱜᱮᱭᱟ, ᱡᱚᱛᱚ ᱦᱚᱲ ᱵᱩᱡᱽ ᱯᱚᱠᱠᱷᱮ ᱫᱚ ᱚᱱᱟ ᱫᱚ ᱥᱚᱢᱵᱷᱚᱵ ᱵᱟᱝ ᱠᱟᱱᱟ᱾ ᱫᱤᱱ ᱠᱟᱞᱚᱢ ᱫᱚ ᱪᱚᱨᱚᱢ ᱢᱤᱫᱴᱟᱝ ᱠᱚᱢᱯᱤᱴᱤᱥᱮᱱ ᱨᱮᱠᱚ ᱟᱬᱜᱚ ᱠᱤᱫᱤᱧᱟ ᱠᱚ, ᱞᱳᱱ ᱨᱮᱱᱟᱜ ᱴᱟᱠᱟ ᱡᱚᱠᱷᱚᱱ ᱵᱟᱹᱧ ᱮᱢ ᱞᱮᱫᱟ, ᱢᱟᱱᱮ ᱚᱱᱟ ᱥᱚᱸᱜᱮ ᱫᱚ ᱯᱟᱨᱥᱚᱱᱟᱞ ᱥᱟᱨᱤᱨ, ᱢᱟᱱᱮ ᱯᱟᱨᱤᱵᱟᱨᱤᱠ ᱢᱤᱫᱴᱟᱝ ᱥᱚᱢᱚᱥᱥᱟ ᱠᱷᱟᱹᱛᱤᱨ ᱛᱮ ᱢᱤᱫᱴᱟᱝ ᱯᱟᱨᱤᱵᱟᱨᱤᱠ ᱥᱚᱢᱚᱥᱥᱟ ᱨᱮ ᱛᱤᱸᱜᱩᱭᱮᱱᱟ ᱠᱟᱥᱤᱢᱩᱱᱤ ᱨᱮ᱾ ᱠᱟᱥᱤᱢᱩᱱᱤ, ᱛᱟᱨᱯᱚᱨᱮ ᱜᱨᱟᱢᱢᱚ ᱥᱚᱢᱚᱥᱥᱟ ᱨᱮ ᱛᱤᱸᱜᱩᱭᱮᱱ ᱛᱤᱧᱟᱹ᱾ ᱜᱨᱟᱢᱢᱚ ᱥᱚᱢᱚᱥᱥᱟ ᱠᱷᱚᱱᱟᱜ ᱤᱧ ᱚᱸᱰᱮ ᱦᱚᱸᱧ ᱥᱩᱫᱷᱟᱹᱨ ᱨᱮᱱᱟᱜ ᱤᱧ ᱪᱮᱥᱴᱟ ᱞᱮᱫᱟ, ᱵᱟᱝ, ᱟᱵᱚᱣᱟᱜ ᱢᱚᱫᱽᱫᱷᱮ ᱨᱮ ᱥᱚᱢᱚᱥᱥᱟ ᱫᱚ ᱟᱵᱚ ᱴᱷᱮᱱ ᱜᱮ ᱢᱮᱴᱟᱣ ᱦᱩᱭᱩᱜᱼᱟ, ᱵᱟᱨᱦᱮ ᱫᱚ ᱪᱮᱫᱟᱜ ᱮᱢ ᱤᱭᱟᱹᱭᱟ, ᱪᱟᱞᱟᱣ ᱦᱚᱪᱚᱭᱟ᱾ ᱛᱟᱦᱚᱞᱮ ᱚᱱᱟ ᱥᱟᱶᱛᱮ ᱱᱤᱛᱚᱜ ᱫᱚ ᱮᱠᱫᱚᱢ ᱯᱩᱨᱟᱹ ᱮᱞᱟᱠᱟ ᱨᱮ ᱡᱚᱠᱷᱚᱱ ᱠᱚ 144 ᱫᱷᱟᱨᱟ ᱞᱮᱠᱟ ᱠᱚ ᱩᱰᱩᱠ ᱜᱤᱰᱤ ᱠᱟᱹᱫᱤᱧᱟ ᱠᱚ, ᱯᱩᱨᱟᱹ ᱮᱞᱟᱠᱟ ᱨᱮᱱᱟᱜ ᱥᱚᱢᱚᱥᱥᱟ ᱨᱤᱧ ᱛᱤᱸᱜᱩᱭᱮᱱᱟ᱾ ᱮᱞᱟᱠᱟ ᱨᱮᱱᱟᱜ ᱥᱚᱢᱚᱥᱥᱟ ᱠᱷᱚᱱ ᱱᱤᱛᱚᱜ ᱫᱚ ᱱᱚᱜᱼᱚᱭ ᱫᱤᱱ ᱠᱟᱞᱚᱢ ᱦᱚᱸ ᱚᱱᱮ ᱡᱟᱦᱟᱸ ᱜᱩᱨᱩ ᱜᱚᱢᱠᱮᱭᱟᱜ ᱢᱤᱫᱴᱟᱝ ᱵᱚᱸᱜᱟ ᱵᱩᱨᱩ ᱥᱟᱶᱛᱮ ᱟᱨᱚ ᱚᱞᱚᱜ ᱠᱚ ᱡᱟ ᱠᱤᱪᱷᱩ ᱫᱤᱥ ᱱᱚᱣᱟ ᱠᱚ ᱯᱩᱨᱟᱹ ᱠᱚ ᱵᱚᱱᱫᱚ ᱩᱛᱟᱹᱨ ᱠᱮᱫᱟ ᱠᱚ᱾ ᱚᱨᱩᱱ ᱵᱟᱹᱵᱩᱭ ᱦᱮᱡ ᱞᱮᱱᱟ, ᱡᱟᱦᱟᱸᱭ ᱫᱚ ᱪᱟᱸᱜᱟ ᱠᱚᱭ, ᱡᱟᱦᱟᱸ ᱴᱷᱮᱱᱤᱧ ᱠᱚᱢᱮᱱᱴ ᱞᱮᱫᱟ, ᱡᱚᱠᱷᱚᱱᱤᱧ ᱧᱮᱞ ᱠᱮᱫᱟ ᱡᱮ ᱩᱱᱤ ᱩᱱ ᱛᱚ ᱵᱟᱭ ᱯᱨᱚᱛᱤᱵᱟᱫ ᱦᱚᱴᱚ ᱠᱟᱫᱟ, ᱵᱟᱝ, ᱟᱵᱚ ᱫᱚ ᱡᱟᱦᱟᱸ ᱜᱮ ᱯᱟᱨᱤᱵᱟᱨᱤᱠ ᱡᱩᱫᱤ ᱥᱚᱢᱚᱥᱥᱟ ᱢᱮᱱᱟᱜ ᱜᱮᱭᱟ, ᱯᱟᱨᱤᱵᱟᱨᱤᱠ ᱵᱚᱱ ᱢᱮᱴᱟᱣᱟ, ᱢᱮᱱᱠᱷᱟᱱ ᱫᱚ ᱡᱟᱦᱟᱸ ᱵᱤᱨ ᱵᱟᱱᱴᱟ ᱠᱚ, ᱜᱩᱨᱩ ᱜᱚᱢᱠᱮ ᱞᱮᱠᱟᱱ ᱠᱚ, ᱯᱚᱱᱰᱤᱛ ᱠᱚᱫᱚ ᱪᱮᱛᱟᱱ ᱨᱮᱫᱚ ᱡᱟᱦᱟᱸ ᱠᱚᱠᱚ ᱫᱚᱦᱚ ᱦᱚᱴᱚ ᱠᱟᱫᱟ, ᱚᱱᱟ ᱪᱮᱛᱟᱱ ᱨᱮᱫᱚ ᱟᱵᱚ ᱵᱟᱵᱚᱱ ᱵᱤᱨᱳᱫᱟ᱾ ᱩᱱᱤ ᱫᱚ ᱡᱟᱦᱟᱸ ᱠᱟᱹᱢᱤ ᱦᱚᱨᱟ ᱫᱚ ᱚᱱᱟ ᱫᱚ ᱯᱟᱨᱚᱢ ᱦᱚᱪᱚᱣᱟᱭ ᱯᱮ᱾ ᱚᱱᱟ ᱫᱚ ᱠᱟᱹᱴᱤᱡ ᱦᱚᱸ ᱵᱟᱭ ᱢᱮᱱ ᱞᱮᱫᱟ᱾ ᱛᱟᱞᱟ ᱠᱩᱞᱦᱤ ᱨᱮ ᱠᱚᱢᱯᱤᱴᱤᱥᱮᱱ ᱞᱮᱠᱟ ᱠᱚ ᱵᱤᱫᱩ ᱪᱟᱸᱫᱟᱱ ᱠᱮᱫᱟ ᱠᱚ, ᱡᱟ ᱠᱤᱪᱷᱩ ᱠᱚ ᱵᱷᱟᱥᱚᱱ ᱠᱮᱫᱟ ᱠᱚ᱾ ᱛᱟᱨᱯᱚᱨᱮ ᱦᱩᱭᱩᱜ ᱠᱟᱱᱟ ᱢᱟᱹᱡᱷᱤ ᱯᱟᱨᱜᱟᱱᱟ ᱠᱚ ᱡᱟ ᱠᱤᱪᱷᱩ ᱱᱚᱣᱟ ᱠᱚᱨᱮ ᱢᱮᱱᱟᱜ ᱠᱚᱣᱟ, ᱡᱚᱛᱚ ᱫᱚ ᱵᱟᱹᱧ ᱫᱳᱥ ᱠᱚᱣᱟ, ᱡᱟᱦᱟᱸᱭ ᱠᱚᱠᱚ ᱚᱱᱠᱟ ᱠᱚ ᱠᱟᱹᱢᱤᱭᱮᱫ ᱛᱟᱵᱚᱱᱟ᱾ ᱟᱫᱚ ᱩᱱᱠᱩ ᱫᱚ ᱯᱨᱚᱛᱤᱵᱟᱫ ᱵᱟᱝ ᱠᱚ ᱤᱭᱟᱹ ᱠᱟᱛᱮ, ᱚᱨᱩᱱ ᱵᱟᱹᱵᱩ ᱡᱚᱠᱷᱚᱱᱮ ᱠᱚᱢᱮᱱᱴ ᱠᱮᱫᱟᱭ, ᱢᱟᱱᱮ ᱯᱳᱥᱴ ᱠᱟᱫᱟᱭ, ᱛᱟᱦᱚᱞᱮ ᱟᱫᱚ ᱵᱟᱝᱞᱤᱧ ᱥᱟᱦᱟᱣ ᱞᱮᱫᱟ᱾ ᱚᱱᱟ ᱨᱮᱱᱟᱜ ᱵᱤᱥᱚᱭ ᱵᱤᱛᱛᱟᱱ ᱫᱚ ᱟᱹᱰᱤ ᱠᱤᱪᱷᱩ ᱥᱚᱢᱚᱥᱥᱟ ᱞᱤᱧ ᱢᱮᱱ ᱠᱟᱫᱮ ᱛᱟᱦᱮᱸᱫ ᱡᱮ, ᱵᱟᱝ ᱜᱚᱢᱠᱮ, ᱧᱮᱞ ᱵᱮᱱ, ᱱᱚᱰᱮᱱᱟᱜ ᱚᱱᱠᱟᱱᱟᱜ ᱥᱚᱢᱚᱥᱥᱟ ᱱᱩᱱ ᱢᱟᱨᱟᱝ ᱛᱤᱸᱜᱩᱭᱮᱱᱟ, ᱯᱨᱚᱠᱟᱥᱚ ᱨᱮ ᱡᱚᱛᱚ ᱜᱤᱫᱽᱨᱟᱹ ᱯᱤᱫᱽᱨᱟᱹ ᱠᱚ ᱧᱮᱞ ᱛᱟᱵᱚᱱᱟ, ᱟᱹᱞᱤᱧ ᱫᱚ ᱛᱤᱱᱟᱹᱜ ᱴᱟ ᱞᱤᱧ ᱠᱷᱟᱨᱟᱯᱟ ᱵᱟᱹᱞᱤᱧ ᱠᱷᱟᱨᱟᱯᱟ, ᱟᱨ ᱱᱚᱣᱟ ᱫᱚ ᱠᱤᱱᱛᱩ ᱯᱚᱨᱤᱵᱮᱥ ᱥᱮ ᱢᱤᱫᱴᱟᱝ ᱥᱟᱢᱟᱡᱤᱠ ᱫᱚ ᱠᱷᱟᱨᱟᱯᱚᱜ ᱠᱟᱱ ᱛᱟᱵᱚᱱᱟ᱾ ᱠᱟᱹᱴᱤᱡ ᱜᱤᱫᱽᱨᱟᱹ ᱧᱮᱞ ᱧᱮᱞ ᱛᱮᱭ ᱦᱟᱨᱟᱜᱼᱟᱭ, ᱧᱮᱞ ᱧᱮᱞ ᱛᱮ ᱵᱩᱡᱟᱭ, ᱴᱷᱟᱹᱣᱠᱟᱹᱭᱟ ᱚᱠᱟᱴᱟᱜ ᱵᱮᱥᱟ ᱵᱟᱹᱲᱤᱡᱟ᱾ ᱛᱟᱦᱚᱞᱮ ᱱᱚᱝᱠᱟ ᱵᱷᱟᱵᱽ ᱛᱮᱫᱚ ᱯᱨᱚᱠᱟᱥ ᱨᱮ ᱦᱩᱭᱩᱜ ᱠᱟᱱᱟ, ᱱᱚᱣᱟ ᱠᱚᱫᱚ ᱵᱚᱱᱫᱚᱭ ᱯᱮ, ᱵᱚᱱᱫᱚ ᱨᱮᱱᱟᱜ ᱠᱟᱹᱴᱤᱡ ᱵᱚᱱ ᱪᱮᱥᱴᱟᱭ ᱢᱟ᱾ ᱮᱞᱟᱠᱟ ᱠᱚᱨᱮ ᱢᱟᱹᱡᱷᱤ ᱵᱟᱵᱟ ᱠᱚᱦᱚᱸ ᱫᱚᱢᱮᱧ ᱫᱷᱚᱨᱱᱟ ᱟᱠᱟᱱᱟ, ᱚᱱᱟ ᱫᱚ ᱵᱟᱝ ᱵᱚᱱᱫᱚ ᱠᱟᱱᱟ᱾ ᱟᱫᱚ ᱠᱚᱢᱮᱱᱴ ᱨᱮᱱᱟᱜ ᱱᱚᱣᱟ ᱫᱚ ᱤᱧ ᱦᱚᱸ ᱩᱱᱟᱹᱜ ᱵᱟᱹᱧ ᱦᱩᱥ ᱫᱤᱥᱟᱹ ᱫᱟᱲᱮ ᱠᱟᱫᱟ ᱡᱮ ᱱᱩᱱᱟᱹᱜ ᱴᱟ ᱠᱚ ᱮᱠᱥᱮᱱ ᱨᱟᱠᱟᱵᱟ ᱢᱮᱱᱛᱮ᱾ ᱵᱷᱟᱭᱨᱟᱞ ᱠᱟᱛᱮᱫ ᱤᱧ ᱪᱮᱛᱟᱱ ᱨᱮ ᱥᱮ ᱫᱤᱥᱚᱢ ᱦᱚᱲ ᱛᱟᱞᱟᱨᱮ ᱤᱧ ᱠᱚ ᱠᱷᱟᱨᱟᱯ ᱢᱤᱫᱴᱟᱝ ᱥᱟᱵᱵᱚᱥᱛᱚᱜᱼᱟ ᱢᱮᱱᱛᱮ᱾ ᱚᱨᱩᱱ ᱵᱟᱹᱵᱩᱣᱟᱜ ᱡᱚᱠᱷᱚᱱᱤᱧ ᱧᱮᱞ ᱠᱮᱫᱟ, ᱟᱡ ᱥᱟᱢᱟᱝ ᱨᱮ ᱵᱟᱭ ᱯᱨᱚᱛᱤᱵᱟᱫ ᱦᱚᱴᱚ ᱠᱟᱫᱟ, ᱢᱮᱱᱠᱷᱟᱱ ᱦᱟᱸᱰᱮ ᱡᱚᱠᱷᱚᱱ ᱠᱚ ᱪᱟᱞᱟᱣ ᱮᱱᱟ ᱠᱚ ᱚᱱᱟ ᱯᱤ ᱢᱳᱲ ᱨᱮ, ᱚᱸᱰᱮ ᱡᱚᱛᱚ ᱵᱤᱯᱞᱚᱵ ᱵᱟᱹᱵᱩ ᱛᱟᱠᱚ ᱡᱚᱛᱚ, ᱡᱮᱦᱮᱛᱩ ᱡᱮᱞᱟ ᱥᱛᱚᱨ ᱨᱮᱱ ᱡᱚᱛᱚᱧ ᱦᱚᱦᱚᱣᱟᱫ ᱠᱚ ᱛᱟᱦᱮᱸᱫ ᱤᱧᱟᱹᱜ ᱥᱚᱢᱚᱥᱥᱟ ᱤᱫᱤ ᱠᱟᱛᱮ, ᱡᱟᱛᱮ ᱥᱚᱪᱮᱛᱚᱱ ᱥᱤᱵᱤᱨᱤᱧ, ᱢᱟᱹᱡᱷᱤ ᱵᱟᱵᱟ ᱠᱚ ᱥᱮ ᱡᱟᱦᱟᱸ ᱠᱚ ᱵᱷᱩᱞ ᱛᱨᱩᱴᱤ ᱢᱮᱱᱟᱜ ᱛᱟᱵᱚᱱᱟ ᱟᱹᱛᱩ ᱚᱲᱟᱜ ᱨᱮᱱᱟᱜ, ᱚᱱᱟ ᱠᱚ ᱠᱟᱹᱴᱤᱡ ᱵᱚᱱ ᱥᱩᱫᱷᱨᱟᱹᱣ ᱤᱫᱤ ᱫᱟᱲᱮᱭᱟᱜ ᱢᱟ᱾ ᱵᱤᱠᱟᱥ ᱯᱚᱨᱤᱥᱚᱫᱽ ᱦᱚᱸᱠᱚ ᱥᱮᱴᱮᱨ ᱞᱮᱱᱟ, ᱤᱧ ᱥᱤᱵᱰᱟᱸᱜᱟ ᱨᱤᱧ ᱥᱚᱵ, ᱢᱟᱱᱮ ᱟᱞᱳᱪᱚᱱᱟᱧ ᱦᱚᱦᱚ ᱞᱮᱫᱟ, ᱛᱟᱦᱚᱞᱮ ᱩᱱᱠᱩ ᱦᱚᱸ ᱥᱟᱯᱳᱨᱴ ᱨᱮ ᱢᱮᱱᱟᱜ ᱠᱚᱣᱟ᱾ ᱢᱮᱱᱠᱷᱟᱱ ᱱᱚᱜᱼᱚᱭ ᱯᱨᱚᱠᱟᱥ ᱨᱮ ᱜᱩᱨᱩ ᱜᱚᱢᱠᱮᱭᱟᱜ ᱢᱤᱫᱴᱟᱝ ᱢᱩᱴᱷᱟᱹᱱ ᱦᱚᱛᱮᱡ ᱛᱮ ᱚᱸᱰᱮ ᱫᱚ ᱱᱤᱨᱚᱯᱠᱷᱚ ᱢᱤᱫᱴᱟᱝ ᱡᱟᱭᱜᱟ ᱠᱟᱱᱟ, ᱠᱚᱞᱮᱡᱽ ᱫᱚ ᱡᱚᱛᱚ ᱜᱤᱫᱽᱨᱟᱹ ᱠᱚᱠᱚ ᱪᱟᱞᱟᱜᱼᱟ, ᱢᱮᱱᱠᱷᱟᱱ ᱫᱚ ᱴᱩᱠᱴᱟᱠ ᱵᱷᱩᱞ ᱵᱷᱨᱟᱱᱛᱤ ᱦᱩᱭᱩᱜ ᱜᱮᱭᱟ᱾ ᱚᱱᱟ ᱫᱚᱵᱚᱱ, ᱡᱮᱢᱚᱱ ᱟᱵᱚᱣᱟᱜ ᱥᱚᱵᱷᱟ ᱢᱮᱱᱟᱜ ᱛᱟᱵᱚᱱᱟ, ᱞᱟᱦᱟ ᱛᱮᱵᱚᱱ ᱧᱮᱞ ᱵᱤᱰᱟᱹᱣᱟ, ᱛᱟᱨᱯᱚᱨᱮ ᱢᱤᱫᱴᱟᱝ ᱟᱭᱤᱱ ᱥᱮᱱ ᱵᱚᱱ ᱪᱟᱞᱟᱜᱼᱟ᱾ ᱠᱤᱱᱛᱩ ᱱᱩᱠᱩ ᱫᱚᱠᱚ ᱪᱤᱠᱟᱹ ᱠᱮᱫᱟ, ᱵᱟᱝ, ᱮᱠᱫᱚᱢ ᱥᱚᱡᱷᱮ ᱛᱮ ᱦᱟᱸᱰᱮ ᱤᱫᱤ ᱠᱟᱭ ᱢᱮ, ᱦᱟᱸᱰᱮ ᱤᱫᱤ ᱞᱮᱠᱷᱟᱱ ᱜᱮ ᱥᱩᱫᱷᱟᱹᱨᱚᱜᱼᱟ ᱩᱱᱤ ᱜᱤᱫᱽᱨᱟᱹ ᱫᱚ᱾ ᱛᱟᱦᱚᱞᱮ ᱥᱩᱫᱷᱟᱹᱨ ᱨᱮᱱᱟᱜ ᱠᱟᱛᱷᱟ ᱜᱤᱧ ᱢᱮᱱ ᱞᱮᱫᱟ, ᱱᱤᱨᱚᱯᱮᱠᱠᱷᱚ ᱵᱷᱟᱵᱽᱛᱮ ᱧᱮᱧᱮᱞᱤᱧ ᱠᱟᱛᱷᱟᱧ ᱚᱱᱟ ᱫᱚᱧ ᱩᱞᱞᱮᱠᱷ ᱞᱮᱫᱟ᱾ ᱟᱨ ᱪᱮᱞᱮᱧᱡᱽ ᱨᱮᱱᱟᱜ ᱠᱟᱛᱷᱟ ᱫᱚ ᱱᱚᱣᱟ ᱠᱷᱟᱹᱛᱤᱨ ᱛᱮᱜᱮ, ᱢᱟᱱᱮ ᱚᱨᱩᱱ ᱵᱟᱹᱵᱩ ᱡᱚᱠᱷᱚᱱ ᱱᱚᱰᱮ ᱵᱟᱭ ᱯᱨᱚᱛᱤᱵᱟᱫ ᱦᱚᱴᱚ ᱠᱟᱫᱟ, ᱢᱤᱫᱴᱟᱝ ᱠᱟᱛᱷᱟ ᱤᱱᱟᱹ ᱯᱚᱨᱡᱚᱱᱛᱚ ᱵᱟᱭ ᱢᱮᱱ ᱢᱮᱛᱟᱜ ᱠᱚᱣᱟ, ᱛᱟᱦᱚᱞᱮ ᱠᱷᱟᱱ ᱫᱚ ᱟᱡ ᱫᱚ ᱦᱟᱸᱰᱮ ᱫᱚ ᱪᱮᱫᱟᱜ ᱯᱨᱚᱛᱤᱵᱟᱫ ᱞᱟᱹᱜᱤᱫ ᱫᱚᱠᱚ ᱪᱟᱞᱟᱜ ᱠᱟᱱᱟ ᱠᱚ? ᱛᱟᱦᱚᱞᱮ ᱦᱚᱸᱜᱼᱚ ᱱᱟ ᱠᱚᱜᱮ ᱟᱹᱲᱤᱥ ᱦᱚᱛᱮᱡ ᱛᱮ ᱦᱚᱭᱛᱳᱧ ᱢᱮᱱ ᱠᱟᱹᱭ ᱠᱮᱫᱟ, ᱵᱟᱹᱧ ᱵᱩᱡᱷᱟᱹᱣ ᱫᱟᱲᱮ ᱠᱟᱫ ᱛᱟᱦᱮᱸᱫ ᱫᱤᱥᱚᱢ ᱦᱚᱲ ᱴᱷᱮᱱ ᱡᱮ ᱱᱩᱱᱟᱹᱜ ᱴᱟ ᱢᱤᱫᱴᱟᱝ ᱠᱷᱟᱨᱟᱯ ᱡᱤᱱᱤᱥ ᱯᱨᱚᱪᱟᱨᱚᱜᱼᱟ, ᱡᱮ ᱠᱷᱟᱨᱟᱯ ᱵᱷᱟᱵᱽ ᱛᱮᱠᱚ ᱦᱟᱛᱟᱣᱟᱠᱚ᱾ ᱡᱩᱫᱤ ᱚᱱᱠᱟ ᱜᱮ ᱠᱚᱢᱮᱱᱴ ᱤᱧ ᱠᱟᱹᱭ ᱠᱟᱹᱫᱟᱹᱧ, ᱵᱷᱩᱞ ᱧᱮᱧᱟᱢᱚᱜ ᱠᱟᱱᱟ, ᱛᱟᱦᱚᱞᱮ ᱚᱱᱟ ᱫᱚ ᱵᱟᱝ ᱵᱷᱟᱭᱨᱟᱞ ᱠᱟᱛᱮᱫ ᱥᱚᱨᱟᱥᱚᱨᱤ ᱤᱧ ᱥᱟᱝ ᱠᱚ ᱧᱟᱯᱟᱢ ᱠᱚᱜᱼᱟ ᱠᱚ ᱥᱮ ᱠᱚ ᱢᱤᱛᱟᱹᱧ ᱠᱮᱭᱟ ᱡᱮ, "ᱢᱟᱹᱭᱮᱢ ᱵᱷᱩᱞ ᱟᱠᱟᱫᱟ ᱥᱮ ᱵᱟᱹᱵᱩ ᱵᱮᱱ ᱵᱷᱩᱞ ᱟᱠᱟᱫᱟ ᱱᱚᱣᱟ ᱫᱚ᱾" ᱱᱚᱣᱟ ᱵᱟᱝ ᱠᱟᱛᱮᱫ ᱱᱩᱠᱩ ᱫᱚ ᱯᱩᱨᱟᱹ, ᱢᱟᱱᱮ ᱡᱟᱦᱟᱸ ᱞᱮᱠᱟᱛᱮ ᱤᱧ ᱱᱮᱜᱮᱴᱤᱵᱷ ᱩᱰᱩᱠᱚᱜ ᱛᱤᱧ ᱢᱟ, ᱱᱮᱜᱮᱴᱤᱵᱷ ᱩᱰᱩᱠ ᱠᱟᱛᱮᱫ ᱡᱟᱦᱟᱸ ᱫᱚ ᱡᱟᱶᱟᱭ ᱚᱲᱟᱜ ᱨᱮᱱᱟᱜ ᱥᱚᱢᱚᱥᱥᱟ, ᱱᱚᱰᱮᱱᱟᱜ ᱱᱚᱜᱼᱚᱭ ᱡᱟᱭᱜᱟ ᱯᱟᱹᱛᱤ ᱨᱮᱱᱟᱜ ᱥᱚᱢᱚᱥᱥᱟ ᱛᱮ, ᱟᱨ ᱱᱚᱰᱮ ᱨᱮᱱ ᱟᱠᱚᱨᱮᱱ ᱜᱤᱫᱽᱨᱟᱹ, ᱱᱚᱣᱟ ᱵᱳᱭᱫᱚᱱᱟᱛᱷ ᱢᱟᱱᱰᱤ ᱨᱮᱱ ᱠᱚᱲᱟ ᱜᱤᱫᱽᱨᱟᱹ ᱯᱨᱚᱵᱤᱨ ᱢᱟᱱᱰᱤ, ᱡᱟᱦᱟᱸ ᱫᱚ ᱫᱤᱨᱜᱷᱚ ᱫᱤᱱ ᱱᱚᱰᱮ ᱫᱚ ᱯᱟᱠᱩᱲᱤᱭᱟᱹ ᱨᱮᱫᱚ ᱵᱟᱹᱦᱩ ᱢᱮᱱᱛᱮ ᱠᱚ ᱥᱤᱠᱟᱹᱨ ᱠᱟᱫᱤᱧᱟ, ᱢᱚᱣᱠᱷᱤᱠ ᱵᱷᱟᱵᱽ ᱛᱮᱠᱚ ᱢᱤᱛᱟᱹᱧᱟ, ᱡᱚᱛᱚ ᱦᱚᱲ ᱠᱚᱠᱚ ᱦᱚᱦᱚᱣᱟᱹᱧᱟ᱾ ᱟᱨ ᱦᱟᱱᱛᱮ ᱨᱮ ᱡᱚᱛᱚ ᱥᱤᱠᱨᱤᱛᱤ ᱯᱨᱟᱯᱛᱚ ᱠᱟᱜᱚᱡᱽ ᱯᱚᱛᱨᱚ ᱡᱚᱛᱚ ᱤᱭᱟᱹ ᱨᱮ ᱢᱮᱱᱟᱜᱼᱟ, ᱢᱟᱱᱮ ᱠᱟᱥᱤᱵᱩᱱᱤ, ᱡᱟᱦᱟᱸ ᱫᱚ ᱯᱷᱩᱞᱢᱚᱛᱤ ᱯᱚᱧᱪᱟᱭᱮᱛ ᱟᱱᱰᱟᱨ ᱨᱮ᱾ ᱟᱨ ᱡᱚᱛᱚ ᱦᱚᱲ ᱵᱟᱲᱟᱭ ᱥᱚᱛᱛᱮᱣ ᱱᱚᱝᱠᱟ ᱠᱚ ᱢᱤᱛᱟᱹᱧᱟ, ᱵᱟᱨᱚᱱᱤᱧ ᱵᱟᱨᱚᱱ ᱠᱟᱜ ᱠᱚᱣᱟ, ᱵᱟᱝ ᱠᱚ ᱟᱸᱡᱚᱢᱟ᱾ ᱟᱨ ᱚᱱᱟ ᱠᱷᱟᱹᱛᱤᱨ ᱛᱮᱜᱮ ᱤᱧ ᱦᱚᱸᱧ ᱱᱤᱭᱟᱹᱧ ᱠᱷᱚᱡᱚᱜ ᱠᱟᱱ ᱛᱟᱦᱮᱸᱫ ᱡᱮ ᱚᱨᱩᱱ ᱵᱟᱹᱵᱩ ᱟᱡ ᱫᱚ ᱪᱮᱫᱟᱜ ᱡᱚᱛᱚᱣᱟᱜ ᱡᱤᱱᱤᱥᱴᱟᱭ ᱧᱮᱞ ᱦᱚᱴᱚ ᱠᱟᱫᱟᱭ, ᱱᱚᱝᱠᱟ ᱵᱷᱟᱵᱽᱛᱮ ᱡᱩᱫᱤᱧ ᱠᱚᱢᱮᱱᱴ ᱠᱮᱫ ᱜᱮᱭᱟ, ᱵᱟᱝ ᱦᱮᱡ ᱠᱟᱛᱮ ᱪᱮᱫᱟᱜ ᱮ ᱵᱷᱟᱭᱨᱟᱞ ᱠᱮᱫᱟᱭ? ᱟᱪᱪᱷᱟ, ᱟᱨ ᱪᱮᱫ ᱮᱢ ᱠᱚᱢᱮᱱᱴ ᱞᱮᱫᱟ? ᱟᱢ ᱡᱟᱦᱟᱸᱢ ᱠᱚᱢᱮᱱᱴ ᱞᱮᱫᱟ, ᱚᱱᱟ ᱠᱚᱢᱮᱱᱴ ᱨᱮᱱᱟᱜ ᱣᱟᱨᱰ ᱠᱚᱫᱚ ᱪᱮᱫ ᱛᱟᱦᱮᱸ ᱠᱟᱱᱟ? ᱚᱱᱟ ᱡᱩᱫᱤ ᱟᱨ ᱢᱤᱫ ᱫᱷᱟᱣ ᱱᱚᱣᱟ ᱥᱟᱱᱟᱢ ᱧᱮᱧᱮᱞᱤᱭᱟᱹ ᱠᱚ ᱴᱷᱮᱱᱮᱢ ᱦᱮᱸ, ᱱᱚᱣᱟ ᱫᱚ ᱢᱤᱫᱴᱟᱝ ᱠᱚᱥᱴᱚᱧ ᱧᱮᱞ ᱠᱮᱫᱟ, ᱢᱤᱫᱴᱟᱝ ᱡᱤᱱᱤᱥ, ᱡᱮᱦᱮᱛᱩ ᱵᱟᱥᱛᱚᱵ ᱨᱮ ᱢᱤᱫᱴᱟᱝ ᱜᱤᱫᱽᱨᱟᱹ ᱧᱮᱞ ᱧᱮᱞ ᱛᱮᱜᱮ ᱴᱷᱟᱹᱣᱠᱟᱹᱭᱟ, ᱧᱮᱞ ᱧᱮᱞ ᱛᱮᱜᱮ ᱦᱟᱨᱟᱜ ᱟᱭ, ᱵᱮᱥ ᱵᱟᱹᱲᱤᱡ ᱡᱟᱦᱟᱸ ᱞᱮᱠᱟ ᱜᱮᱢ ᱠᱟᱞᱪᱟᱨ ᱟᱭᱟ, ᱵᱩᱡᱷᱟᱹᱣ ᱟᱭᱟᱢ, ᱚᱱᱠᱟ ᱵᱷᱟᱵᱽ ᱛᱮᱜᱮ ᱩᱱᱤᱜᱮ ᱴᱷᱟᱹᱣᱠᱟᱹ ᱠᱟᱛᱮ ᱟᱡ ᱦᱚᱸ ᱚᱱᱠᱟ ᱵᱷᱟᱵᱽᱛᱮ ᱵᱷᱚᱵᱤᱥᱥᱚᱛ ᱨᱮ ᱜᱚᱲᱟᱜ ᱟᱭ᱾ ᱛᱟᱦᱚᱞᱮ ᱡᱮᱦᱮᱛᱩ ᱚᱨᱩᱱ ᱵᱟᱹᱵᱩ ᱢᱤᱫᱴᱟᱝ ᱴᱤᱪᱟᱨ ᱞᱮᱠᱟᱱᱤᱡ ᱦᱚᱲ ᱠᱟᱱ ᱜᱮᱭᱟᱭ, ᱛᱟᱦᱚᱞᱮ ᱩᱱᱤ ᱫᱚᱭ, ᱢᱟᱱᱮ ᱩᱱᱤᱭᱟᱜ ᱧᱮᱞ ᱠᱟᱛᱮᱫ ᱮᱴᱟᱜ ᱦᱚᱲ ᱡᱩᱫᱤ ᱦᱚᱭᱛᱳ ᱠᱚ ᱠᱚᱢ ᱤᱭᱟᱹ ᱠᱮᱫᱟ ᱠᱚ, ᱯᱳᱥᱴ ᱠᱮᱭᱟ ᱠᱚ, ᱛᱟᱦᱚᱞᱮ ᱠᱷᱟᱱ ᱫᱚ ᱩᱱᱟᱹᱜ ᱴᱟ ᱫᱚ ᱦᱚᱭᱛᱳ ᱵᱟᱹᱧ ᱨᱤᱭᱮᱠᱴ ᱟᱜ ᱠᱮᱭᱟ᱾ ᱠᱟᱨᱚᱱ ᱚᱱᱟ ᱦᱚᱛᱮᱡ ᱛᱮᱜᱮᱧ ᱱᱚᱣᱟᱧ ᱢᱮᱱ ᱠᱮᱫᱟ ᱡᱮ ᱩᱱᱤ ᱫᱚ ᱢᱩᱴᱷᱟᱹᱱ ᱨᱮ ᱢᱤᱫᱴᱟᱝ ᱫᱚ ᱚᱱᱱᱟᱭ ᱫᱚ ᱚᱱᱱᱟᱭ ᱠᱟᱱ ᱜᱮᱭᱟ, ᱥᱟᱨᱵᱷᱤᱠ ᱵᱷᱟᱵᱽᱛᱮ ᱡᱩᱫᱤ ᱥᱟᱵᱚᱜᱼᱟ᱾ ᱪᱮᱫ ᱮᱢ ᱠᱚᱢᱮᱱᱴ ᱠᱟᱫᱟ, ᱚᱱᱟ ᱞᱟᱹᱭ ᱥᱚᱫᱚᱨ ᱢᱮ᱾ ᱦᱮᱸ, ᱚᱱᱟᱧ ᱞᱟᱹᱭ ᱠᱟᱫ ᱛᱟᱦᱮᱸᱫ ᱡᱮ ᱩᱱᱤ ᱫᱚ ᱪᱮᱫ ᱮᱢᱚᱱ ᱩᱱᱤ ᱜᱤᱫᱽᱨᱟᱹ ᱫᱚ ᱵᱷᱩᱞ ᱟᱠᱟᱫᱟᱭ, ᱦᱮᱸ, ᱢᱟᱱᱮ ᱪᱮᱛᱟᱱ ᱢᱮᱫ ᱛᱮ, ᱡᱟᱦᱟᱸ ᱫᱚ ᱚᱜᱜᱚ ᱦᱚᱲ ᱡᱮᱢᱚᱱ, ᱩᱱᱤ ᱡᱮᱢᱚᱱ ᱚᱜᱜᱚ ᱠᱷᱟᱹᱛᱤᱨ ᱛᱮ ᱚᱱᱟᱭ ᱠᱚᱨᱟᱣ ᱠᱟᱫᱟ, ᱤᱧ ᱦᱚᱸ ᱚᱜᱜᱚ ᱵᱷᱟᱵᱽ ᱛᱮᱜᱮ ᱢᱤᱫᱴᱟᱝ ᱚᱜᱜᱚ ᱞᱮᱠᱟᱜᱮ ᱦᱟᱸᱜ ᱚᱨᱩᱱ ᱵᱟᱹᱵᱩ ᱥᱟᱶᱛᱮ ᱠᱟᱛᱷᱟ ᱞᱮᱠᱟ ᱠᱟᱛᱮᱧ ᱢᱮᱱ ᱠᱮᱫᱟ ᱡᱮ ᱩᱱᱤ ᱫᱚ ᱪᱮᱫ ᱮᱢᱚᱱᱮ ᱵᱷᱩᱞ ᱟᱠᱟᱫᱟᱭ᱾ ᱛᱟᱦᱚᱞᱮ ᱠᱷᱟᱱ ᱫᱚ ᱩᱱᱤᱭᱟᱜ ᱡᱟᱦᱟᱸ ᱪᱮᱛᱟᱱ ᱨᱮ ᱦᱚᱭᱛᱳ ᱟᱡ ᱥᱟᱝᱜᱮ ᱜᱚᱞᱯᱷᱚ ᱠᱟᱫᱟᱭ, ᱨᱚᱲ ᱠᱟᱫᱟᱭ, ᱤᱱᱟᱹ ᱵᱮᱛᱤᱛᱚ ᱫᱚ ᱟᱡ ᱫᱚ ᱥᱮᱨᱚᱠᱚᱢ ᱛᱚ ᱚᱱᱟ ᱡᱤᱱᱤᱥᱴᱟ ᱫᱚ ᱢᱩᱴᱷᱟᱹᱱ ᱫᱚ ᱵᱟᱭ ᱠᱷᱚᱛᱤᱜᱨᱚᱥᱛᱚ ᱠᱟᱫᱟ᱾ ᱠᱟᱨᱚᱱ ᱦᱩᱭᱩᱜ ᱠᱟᱱᱟ, ᱟᱵᱚ ᱫᱚ ᱵᱮᱥᱤ ᱢᱩᱴᱷᱟᱹᱱ ᱪᱮᱛᱟᱱ ᱨᱮᱵᱚᱱ ᱱᱚᱡᱚᱨᱟᱜᱼᱟ, ᱯᱳᱥᱴᱟᱨ ᱪᱮᱛᱟᱱ ᱨᱮᱵᱚᱱ ᱱᱚᱡᱚᱨᱟᱜᱼᱟ, ᱢᱟᱹᱡᱷᱤ ᱯᱟᱨᱜᱟᱱᱟ ᱡᱟᱦᱟᱸ ᱯᱳᱥᱴᱟᱨ ᱢᱮᱱᱟᱜ ᱛᱟᱵᱚᱱᱟ, ᱟᱨ ᱡᱟᱦᱟᱸ ᱠᱤᱪᱷᱩ ᱜᱮ ᱢᱩᱴᱷᱟᱹᱱ, ᱢᱟᱱᱮ ᱟᱥᱚᱞ ᱠᱟᱹᱢᱤ ᱪᱮᱛᱟᱱ ᱨᱮᱫᱚ ᱵᱟᱝ᱾ ᱛᱟᱦᱚᱞᱮ ᱚᱱᱟᱧ ᱢᱮᱱ ᱞᱮᱫᱟ ᱡᱮ ᱤᱱᱟᱹ ᱴᱩᱠᱩᱧ ᱢᱮᱱ ᱠᱮᱫᱟ ᱡᱮ ᱩᱱᱤ ᱫᱚ ᱪᱮᱫ ᱮᱢᱚᱱᱮ ᱫᱳᱥ ᱞᱮᱫᱟ᱾ ᱡᱩᱫᱤ ᱫᱳᱥ ᱠᱮᱫ ᱜᱮᱭᱟ, ᱛᱟᱦᱚᱞᱮ ᱠᱷᱟᱱ ᱫᱚ ᱟᱵᱚ ᱫᱚ ᱧᱮᱞ ᱨᱮᱱᱟᱜ ᱫᱚᱨᱠᱟᱨ ᱛᱟᱦᱮᱸ ᱠᱟᱱᱟ, ᱚᱸᱰᱮ ᱫᱚ ᱵᱩᱡᱷᱟᱹᱣ ᱨᱮᱱᱟᱜ ᱫᱚᱨᱠᱟᱨ᱾ ᱵᱩᱡᱷᱟᱹᱣ ᱡᱩᱫᱤ ᱵᱟᱝ ᱦᱩᱭ ᱠᱚᱜᱼᱟ, ᱛᱟᱦᱚᱞᱮ ᱠᱷᱟᱱ ᱫᱚ ᱛᱟᱨᱯᱚᱨᱮ ᱟᱫᱚ ᱚᱱᱟ ᱤᱱᱟᱹ ᱴᱩᱠᱩ ᱞᱤᱧ ᱢᱮᱱ ᱠᱟᱛᱮ ᱛᱟᱨᱯᱚᱨᱮ ᱞᱤᱧ ᱡᱟᱹᱱᱤᱡ ᱠᱷᱟᱱ ᱦᱚᱭᱛᱳ ᱚᱱᱮ ᱡᱩᱫᱤ ᱩᱱᱤᱭᱟᱜ ᱜᱤᱫᱽᱨᱟᱹᱣᱟᱜ ᱞᱟᱞ ᱠᱟᱹᱞᱤ ᱦᱩᱭᱩᱜᱼᱟ, ᱛᱟᱦᱚᱞᱮ ᱠᱷᱟᱱ ᱫᱚ ᱟᱹᱞᱤᱧ ᱦᱚᱸ ᱢᱟᱹᱡᱷᱤ ᱵᱟᱵᱟ ᱠᱚᱞᱤᱧ ᱪᱮᱞᱮᱧᱡᱽ ᱟᱠᱚ ᱠᱟᱱᱟ᱾ ᱫᱤᱥᱚᱢ ᱦᱚᱲ ᱫᱚ ᱵᱟᱹᱞᱤᱧ ᱪᱮᱞᱮᱧᱡᱽ ᱟᱠᱟᱫ ᱠᱚᱣᱟ, ᱢᱮᱱᱠᱷᱟᱱ ᱫᱚ ᱢᱟᱹᱡᱷᱤ ᱵᱟᱵᱟ ᱠᱚᱞᱤᱧ ᱪᱮᱞᱮᱧᱡᱽ ᱞᱮᱫ ᱠᱚᱣᱟ ᱡᱮ ᱩᱱᱤᱭᱟᱜ ᱞᱟᱞ ᱠᱟᱹᱞᱤ ᱟᱞᱚᱢ᱾ ᱟᱹᱞᱤᱧ ᱦᱚᱸ ᱢᱤᱫ ᱠᱟᱛᱷᱟ ᱛᱮ 2015 ᱨᱮ ᱡᱟᱦᱟᱸ ᱠᱚ ᱜᱷᱚᱴᱚᱱᱟ ᱠᱚ ᱜᱷᱚᱴᱟᱣ ᱠᱮᱫᱟ, ᱢᱤᱫᱴᱟᱝ ᱞᱟᱭᱤᱵᱷ ᱠᱚ ᱪᱮᱫ ᱞᱮᱠᱟ ᱠᱟᱛᱮ ᱠᱚ ᱪᱟᱵᱟ ᱠᱮᱫ ᱛᱟᱹᱞᱤᱧᱟ, ᱱᱚᱣᱟ ᱫᱤᱥᱟᱹ ᱠᱟᱛᱮᱫ ᱜᱮᱞᱤᱧ ᱪᱤᱱᱛᱟᱹ ᱞᱮᱫᱟᱞᱤᱧ ᱡᱮ ᱵᱟᱝ, ᱜᱤᱫᱽᱨᱟᱹ ᱫᱚ ᱡᱩᱫᱤ ᱵᱷᱩᱞ ᱠᱟᱜ ᱜᱮᱭᱟᱭ, ᱵᱷᱩᱞ ᱨᱮᱱᱟᱜ ᱫᱚ ᱩᱱᱟᱹᱜ ᱢᱮᱱᱟᱜ ᱠᱚᱣᱟ ᱡᱚᱛᱚ ᱦᱚᱲ, ᱢᱤᱫᱴᱟᱝ ᱚᱱᱟ ᱵᱩᱡᱷᱟᱹᱣ ᱥᱮ ᱢᱤᱫᱴᱟᱝ ᱚᱱᱠᱟ ᱵᱷᱟᱵᱽᱛᱮ ᱩᱱᱤ ᱫᱚ ᱥᱩᱫᱷᱨᱟᱹᱣ ᱨᱮᱱᱟᱜ ᱡᱟᱦᱟᱸ ᱜᱮ ᱯᱟᱱᱛᱷᱟ, ᱡᱟᱦᱟᱸ ᱞᱮᱠᱟᱱᱟᱜ ᱜᱮ ᱥᱟᱥᱚᱱ ᱨᱮᱱᱟᱜ ᱫᱚᱨᱠᱟᱨ, ᱛᱟᱨᱯᱚᱨᱮ ᱩᱱᱤ ᱫᱚ ᱱᱟᱦᱚᱭ ᱟᱭᱤᱱ ᱯᱨᱚᱥᱟᱥᱚᱱ ᱥᱮᱫ, ᱚᱱᱟᱜᱮ ᱢᱮᱱ ᱠᱟᱛᱷᱟ ᱫᱚ ᱛᱟᱦᱮᱸ ᱠᱟᱱᱟ᱾